ᱡᱚᱦᱟᱨ ᱥᱟᱱᱟᱢ ᱠᱚᱜᱮ, ᱡᱟᱦᱟᱸᱭ ᱠᱚ ᱱᱚᱣᱟ ᱵᱷᱤᱰᱤᱭᱳ ᱨᱮᱯᱮ ᱥᱮᱴᱮᱨ ᱠᱟᱱ ᱛᱟᱵᱚᱱᱟ, ᱥᱟᱱᱟᱢ ᱠᱚᱜᱮ ᱥᱟᱹᱜᱩᱱ ᱡᱚᱦᱟᱨ᱾ ᱫᱚ ᱛᱮᱦᱮᱧ ᱫᱚ ᱦᱟᱸᱜ ᱱᱟᱣᱟ ᱥᱮᱨᱢᱟ ᱠᱟᱱᱟ, ᱥᱟᱱᱟᱢ ᱠᱚᱜᱮ ᱥᱟᱹᱜᱩᱱ ᱱᱟᱣᱟ ᱥᱮᱨᱢᱟ᱾ ᱟᱨ ᱛᱮᱦᱮᱧ ᱠᱷᱚᱱ ᱫᱚ ᱱᱤᱭᱟᱹ ᱥᱮᱨᱢᱟ ᱡᱟᱜᱮ ᱪᱟᱦᱮ ᱡᱩᱜᱽ ᱡᱤᱵᱚᱱ ᱱᱟᱭᱛᱮ ᱱᱟᱯᱟᱭ ᱛᱮ ᱪᱟᱞᱟᱜ ᱢᱟ, ᱟᱨ ᱱᱟᱯᱟᱭ ᱛᱮᱵᱚᱱ ᱛᱟᱦᱮᱱ ᱢᱟ᱾ ᱟᱨ ᱛᱮᱦᱮᱧᱟᱜ ᱫᱤᱱ ᱫᱚ ᱨᱟᱹᱥᱠᱟᱹ ᱨᱮᱜᱮ ᱵᱚᱱ ᱛᱟᱦᱮᱱᱟ, ᱨᱟᱹᱥᱠᱟᱹ ᱛᱮᱜᱮ ᱡᱤᱭᱚᱱ ᱠᱷᱟᱸᱰᱟᱜ ᱢᱟ᱾ ᱟᱨ ᱛᱮᱦᱮᱧᱟᱜ ᱵᱷᱞᱚᱜ ᱵᱷᱤᱰᱤᱭᱳ ᱫᱚᱵᱚᱱ ᱮᱛᱚᱦᱚᱵ ᱠᱮᱜᱼᱟ, ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱟᱫᱚ ᱥᱮᱛᱟᱜ ᱠᱷᱚᱱᱟᱜ ᱜᱮᱠᱚ ᱪᱷᱩᱴᱟᱹᱣ ᱠᱟᱱᱟ ᱟᱨ ᱵᱟᱨ ᱵᱮᱲᱟ, ᱯᱮ ᱵᱮᱲᱟ ᱨᱮᱱᱟᱜ ᱡᱚᱢ ᱨᱮᱱᱟᱜ ᱦᱟᱸᱜ ᱵᱮᱵᱚᱥᱛᱷᱟ ᱢᱮᱱᱟᱜ ᱟᱠᱟᱜᱼᱟ᱾ ᱟᱫᱚ ᱱᱤᱛᱚᱜ ᱫᱚ ᱥᱮᱛᱟᱜ ᱵᱮᱲᱟ ᱫᱚ ᱥᱳᱲᱮ ᱠᱚ ᱤᱥᱤᱱᱮᱜᱼᱟ᱾ ᱟᱫᱚ ᱚᱱᱛᱮ ᱦᱟᱸᱜ ᱪᱟᱞᱟᱣ ᱠᱟᱛᱮ ᱵᱚᱱ ᱧᱮᱞᱟ ᱡᱮ ᱛᱤᱱᱟᱹᱜ ᱫᱷᱟᱹᱨᱤᱡ ᱠᱟᱜᱼᱟ ᱠᱚ᱾ ᱤᱧ ᱢᱟ ᱱᱤᱛᱚᱜ ᱵᱮᱨᱮᱫ ᱠᱟᱛᱮ ᱦᱟᱸᱜ ᱤᱧ ᱪᱟᱞᱟᱜ ᱞᱟᱹᱜᱤᱫᱼᱟ᱾ ᱟᱫᱚ ᱴᱷᱤᱠ ᱜᱮᱭᱟ ᱛᱟᱵᱚᱱ, ᱧᱮᱞ ᱛᱟᱵᱚᱱ ᱯᱮ᱾ ᱟᱨ ᱥᱳᱲᱮ ᱠᱚᱦᱚᱸ ᱤᱥᱤᱱ ᱥᱟᱹᱛ ᱟᱠᱟᱱᱟ ᱟᱨ ᱤᱧ ᱜᱮ ᱟᱹᱰᱤ ᱫᱷᱟᱹᱨᱤᱡ ᱞᱮᱴ ᱟᱠᱟᱱᱟ᱾ ᱟᱨ ᱯᱩᱨᱟᱹ ᱵᱷᱳᱨ ᱠᱷᱚᱱᱟᱜ ᱠᱚ ᱪᱷᱩᱴᱟᱹᱣ ᱟᱠᱟᱱ ᱛᱟᱞᱮᱭᱟ ᱤᱥᱤᱱ ᱵᱟᱥᱟᱝ, ᱯᱩᱨᱟᱹ 5ᱴᱟ ᱠᱷᱚᱱᱟᱜ ᱠᱚ ᱪᱷᱩᱴᱟᱹᱣ ᱟᱠᱟᱱᱟ, ᱤᱥᱤᱱ ᱵᱟᱥᱟᱝ ᱠᱚ ᱠᱚᱢᱯᱞᱤᱴ ᱟᱠᱟᱱᱟ᱾ ᱟᱨ ᱱᱚᱛᱮ ᱨᱮ ᱟᱞᱮᱨᱮᱱ ᱛᱤᱨᱞᱟᱹ ᱦᱚᱯᱚᱱ ᱠᱚ, ᱟᱭᱳ ᱠᱚ, ᱵᱟᱵᱟ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱠᱟᱹᱢᱤ ᱨᱮ ᱯᱩᱨᱟᱹ ᱠᱚ ᱪᱷᱩᱴᱟᱹᱣ ᱟᱠᱟᱱᱟ᱾ ᱥᱚᱵᱽᱡᱤ ᱠᱚ ᱜᱮᱫ ᱮᱫᱟ, ᱱᱚᱣᱟ ᱫᱚ ᱛᱤᱠᱤᱱ ᱵᱮᱲᱟ ᱤᱥᱤᱱ ᱵᱟᱥᱟᱝ ᱡᱚᱢ ᱞᱟᱹᱜᱤᱫ᱾ ᱟᱨ ᱛᱮᱦᱮᱧ ᱫᱚ ᱚᱲᱟᱜ ᱨᱮᱱᱟᱜ ᱠᱟᱹᱢᱤ ᱵᱟᱹᱜᱤ ᱠᱟᱛᱮ ᱯᱩᱨᱟᱹ ᱠᱚ ᱪᱷᱩᱴᱟᱹᱣ ᱟᱠᱟᱱᱟ ᱱᱚᱰᱮ ᱠᱟᱹᱢᱤ ᱡᱚᱛᱚ ᱦᱚᱲ᱾ ᱟᱨ ᱱᱤᱛᱚᱜ ᱛᱩᱯᱩ ᱥᱟᱯᱷᱟ ᱵᱟᱲᱟ ᱦᱩᱭᱱᱟ, ᱛᱮᱭᱟᱨ ᱵᱟᱲᱟ ᱠᱟᱛᱮᱫ ᱟᱫᱚ ᱦᱟᱸᱜ ᱚᱱᱮ ᱡᱟᱦᱟᱸ ᱨᱮ ᱯᱤᱠᱱᱤᱠ ᱦᱩᱭᱩᱜ ᱠᱟᱱᱟ, ᱟᱫᱚ ᱢᱟᱭᱤᱠ ᱠᱚ ᱡᱟᱦᱟᱸ ᱟᱹᱜᱩ ᱦᱩᱭ ᱠᱟᱱᱟ, ᱟᱫᱚ ᱱᱤᱛᱚᱜ ᱛᱮᱭᱟᱨ ᱵᱟᱲᱟ ᱠᱟᱛᱮᱫ ᱤᱥᱤᱱ ᱵᱟᱥᱟᱝ ᱠᱟᱜᱼᱟ ᱠᱚ ᱥᱮ ᱵᱟᱝ ᱧᱮᱞ ᱦᱩᱭᱩᱜᱼᱟ᱾ ᱡᱚᱢ ᱵᱟᱲᱟ ᱠᱟᱛᱮᱫ ᱟᱫᱚ ᱯᱩᱨᱟᱹ ᱦᱟᱸᱜ ᱨᱟᱹᱥᱠᱟᱹᱭ ᱦᱩᱭᱩᱜᱼᱟ᱾ ᱟᱫᱚ ᱚᱲᱟᱜ ᱦᱚᱲ ᱯᱩᱨᱟᱹ ᱡᱚᱛᱚ ᱦᱚᱲᱞᱮ ᱛᱮᱭᱟᱨ ᱥᱟᱯᱷᱟ ᱟᱠᱟᱱᱟ᱾ ᱟᱫᱚ ᱦᱟᱸᱜ ᱠᱟᱹᱴᱤᱡ ᱤᱧ ᱫᱮᱠᱷᱟᱣ ᱟᱯᱮ ᱛᱟᱵᱚᱱ ᱠᱟᱱᱟ ᱦᱟᱸᱜ᱾ ᱟᱫᱚ ᱤᱧᱤᱡ ᱮᱨᱟ ᱦᱟᱸᱜ ᱱᱩᱭ ᱧᱮᱞᱮ ᱯᱮ ᱪᱮᱫ ᱞᱮᱠᱟᱭ ᱥᱟᱡᱟᱣ ᱟᱠᱟᱱᱟ᱾ ᱟᱫᱚ ᱛᱮᱦᱮᱧ ᱫᱚ ᱯᱩᱨᱟᱹ ᱤᱱᱡᱚᱭ ᱦᱩᱭᱩᱜᱼᱟ, ᱢᱟᱱᱮ ᱨᱟᱹᱥᱠᱟᱹᱭ ᱦᱩᱭᱩᱜᱼᱟ᱾ ᱟᱫᱚ ᱡᱟᱦᱟᱱᱟᱜ ᱠᱟᱹᱴᱤᱡ ᱞᱟᱹᱭᱟᱜ ᱢᱮ, ᱱᱟᱣᱟ ᱥᱮᱨᱢᱟ ᱠᱟᱱᱟ ᱟᱨ ᱱᱟᱣᱟ ᱥᱮᱨᱢᱟ ᱞᱟᱹᱜᱤᱫ ᱡᱟᱦᱟᱱᱟᱜ ᱠᱟᱹᱴᱤᱡ ᱞᱟᱹᱭᱟᱜ ᱢᱮ, ᱞᱟᱹᱭ ᱟᱠᱚᱢ ᱜᱟᱛᱮ ᱠᱚ᱾ ᱜᱟᱛᱮ ᱠᱚ, ᱱᱟᱣᱟ ᱥᱮᱨᱢᱟ ᱡᱚᱛᱚ ᱦᱚᱲ ᱱᱟᱭᱛᱮ ᱱᱟᱯᱟᱭ ᱛᱮ ᱛᱟᱦᱮᱱ ᱯᱮ, ᱱᱤᱭᱟᱹ ᱜᱮ ᱤᱧᱟᱹᱜ ᱟᱥᱤᱥ᱾ ᱱᱟᱯᱟᱭ ᱛᱮᱜᱮ ᱡᱮᱢᱚᱱ ᱱᱚᱣᱟ ᱡᱤᱭᱚᱱ ᱫᱚ ᱠᱷᱟᱸᱰᱟᱣ ᱠᱚᱜ ᱢᱟ, ᱱᱚᱣᱟ ᱥᱮᱨᱢᱟ ᱦᱚᱸ ᱡᱤᱭᱚᱱ ᱵᱷᱳᱨ ᱜᱮ ᱱᱟᱭᱛᱮ ᱱᱟᱯᱟᱭ ᱛᱮᱜᱮ ᱵᱚᱱ ᱛᱟᱦᱮᱸ ᱠᱚᱜ ᱢᱟ᱾ ᱦᱳᱭ᱾ ᱱᱚᱝᱠᱟ ᱜᱮ᱾ ᱦᱳᱭ, ᱦᱳᱭ᱾ ᱟᱫᱚ ᱛᱮᱭᱟᱨ ᱵᱟᱲᱟ ᱥᱟᱹᱛ ᱵᱟᱲᱟ ᱦᱩᱭᱱᱟ, ᱟᱫᱚ ᱚᱸᱰᱮ ᱵᱚᱱ ᱧᱮᱞ ᱠᱚᱣᱟ ᱡᱮ ᱡᱤᱞ ᱠᱚᱠᱚ ᱤᱥᱤᱱ ᱵᱟᱥᱟᱝ ᱠᱮᱜᱼᱟ ᱥᱮ ᱵᱟᱝ, ᱫᱟᱠᱟ ᱠᱚ ᱦᱩᱭ ᱠᱟᱱᱟ ᱥᱮ, ᱡᱚᱢ ᱵᱟᱲᱟ ᱠᱟᱛᱮ ᱟᱫᱚ ᱯᱩᱨᱟᱹ ᱮᱱᱮᱡ ᱦᱩᱭᱩᱜᱼᱟ᱾ ᱟᱫᱚ ᱚᱲᱟᱜ ᱠᱚᱫᱚ ᱥᱤᱧ ᱯᱚᱴᱚᱢ ᱠᱟᱛᱮ ᱞᱮ ᱵᱟᱹᱜᱤ ᱦᱚᱴᱚᱣᱟᱜ ᱠᱟᱱᱟ᱾ ᱟᱫᱚ ᱚᱱᱛᱮ ᱜᱮ ᱞᱮ ᱪᱟᱞᱟᱜᱼᱟ, ᱡᱚᱛᱚ ᱞᱮ ᱛᱮᱭᱟᱨ ᱨᱮᱰᱤ ᱠᱟᱱᱟ᱾ ᱟᱞᱮ ᱦᱮᱡ ᱢᱟᱲᱟᱝ ᱨᱮᱜᱮ ᱮᱠᱫᱚᱢ ᱯᱩᱨᱟᱹ ᱠᱚ ᱪᱷᱩᱴᱟᱹᱣ ᱟᱠᱟᱱ ᱛᱟᱞᱮᱭᱟ᱾ ᱟᱞᱮᱨᱮᱱ ᱵᱟᱹᱦᱩ ᱠᱚ ᱮᱱᱮᱡ ᱥᱮᱨᱮᱧ ᱨᱮᱠᱚ ᱯᱩᱨᱟᱹ ᱠᱚ ᱢᱟᱛᱟᱣ ᱪᱟᱵᱟᱣ ᱟᱠᱟᱱᱟ᱾ ᱟᱨ ᱱᱤᱛᱚᱜ ᱡᱩᱫᱤ ᱵᱟᱢ ᱨᱟᱹᱥᱠᱟᱹᱭ ᱠᱷᱟᱱ ᱛᱤᱥᱮᱢ ᱨᱟᱹᱥᱠᱟᱹᱭᱟ? ᱱᱟᱣᱟ ᱥᱮᱨᱢᱟ ᱠᱟᱱᱟ᱾ ᱟᱨ ᱡᱮᱦᱮᱛᱩ ᱟᱵᱚᱣᱟᱜ ᱱᱟᱣᱟ ᱠᱟᱨᱛᱮ ᱢᱟᱜᱽ ᱢᱩᱞᱩᱜ ᱮᱱᱟ, ᱱᱤᱛᱚᱜ ᱫᱚ ᱟᱵᱚᱣᱟᱜ ᱵᱚᱸᱜᱟ ᱵᱩᱨᱩ ᱡᱷᱚᱛᱚᱣᱟᱜ ᱥᱟᱱᱟᱢᱟᱜ ᱜᱮ ᱟᱫᱚ ᱞᱮᱛᱟᱲ ᱟᱠᱟ ᱛᱟᱦᱮᱸ ᱠᱟᱱᱟ᱾ ᱨᱟᱹᱥᱠᱟᱹ ᱨᱮᱱᱟᱜ ᱫᱤᱱ ᱠᱟᱱᱟ, ᱨᱟᱹᱥᱠᱟᱹ ᱨᱮᱜᱮ ᱵᱚᱱ ᱛᱟᱦᱮᱱᱟ᱾ ᱡᱤᱣᱮᱫ ᱡᱤᱭᱚᱱ ᱵᱷᱳᱨ ᱨᱟᱹᱥᱠᱟᱹ ᱨᱮᱜᱮ ᱵᱚᱱ ᱛᱟᱦᱮᱱᱟ᱾ ᱱᱚᱣᱟ ᱡᱤᱣᱤ ᱦᱚᱲᱢᱚ ᱛᱤᱱ ᱫᱤᱱ ᱛᱟᱦᱮᱱᱟ, ᱩᱱ ᱫᱤᱱ ᱨᱟᱹᱥᱠᱟᱹ ᱨᱮᱵᱚᱱ ᱛᱟᱦᱮᱱᱟ᱾ ᱟᱨ ᱱᱚᱛᱮ ᱨᱮ ᱟᱞᱮᱨᱮᱱ ᱫᱟᱫᱟ ᱛᱟᱠᱚ, ᱵᱚᱭᱦᱟ ᱛᱟᱠᱚ ᱡᱟᱦᱟᱸ ᱛᱤᱱᱟᱹᱜ ᱢᱮᱱᱟᱜ ᱠᱚᱣᱟ, ᱱᱚᱛᱮ ᱤᱥᱤᱱ ᱵᱟᱥᱟᱝ ᱨᱮ ᱟᱹᱰᱤ ᱡᱳᱨ ᱠᱚ ᱪᱷᱩᱴᱟᱹᱣ ᱠᱟᱱᱟ᱾ ᱩᱛᱩ ᱵᱟᱥᱟᱝ ᱠᱚ ᱵᱟᱝ ᱦᱩᱭ ᱞᱮᱱᱠᱷᱟᱱ ᱟᱨ ᱡᱚᱢ ᱨᱮᱰᱤ ᱠᱟᱛᱮᱫ ᱜᱮ ᱟᱨᱦᱚᱸ ᱮᱱᱮᱡ ᱦᱩᱭᱩᱜᱼᱟ᱾ ᱤᱥᱤᱱ ᱵᱟᱥᱟᱝ ᱠᱚᱦᱚᱸ ᱠᱚᱢᱯᱞᱤᱴ ᱮᱱᱟ᱾ ᱟᱨ ᱱᱚᱛᱮ ᱨᱮ ᱡᱚᱢ ᱧᱩ ᱠᱚᱦᱚᱸ ᱮᱠᱫᱚᱢ ᱠᱚ ᱪᱷᱩᱴᱟᱹᱣ ᱠᱟᱱᱟ᱾ ᱟᱫᱚ ᱱᱚᱣᱟ ᱵᱷᱤᱰᱤᱭᱳ ᱫᱚ ᱡᱟᱹᱥᱛᱤ ᱫᱚ ᱵᱟᱝ ᱢᱟᱨᱟᱝ ᱠᱟᱛᱮᱫ ᱱᱚᱣᱟ ᱵᱷᱤᱰᱤᱭᱳ ᱱᱚᱰᱮ ᱜᱮᱧ ᱢᱩᱪᱟᱹᱫ ᱮᱫᱟ᱾ ᱢᱟ ᱛᱚᱵᱮ ᱥᱟᱱᱟᱢ ᱠᱚᱜᱮ ᱡᱚᱦᱟᱨ᱾